ᱟᱵᱚᱨᱮᱱ ᱟᱹᱫᱤᱵᱟᱹᱥᱤ ᱥᱚᱢᱟᱡᱽ ᱨᱮᱱ ᱨᱟᱥᱴᱨᱤᱭᱚ ᱱᱮᱛᱟ, ᱟᱵᱚᱨᱮᱱ ᱡᱮᱣᱮᱫ ᱵᱚᱸᱜᱟ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱟᱵᱚ ᱵᱟᱧᱪᱟᱜ ᱞᱟᱹᱜᱤᱫ, ᱟᱵᱚ ᱟᱹᱫᱤᱵᱟᱹᱥᱤ ᱥᱚᱢᱟᱡᱽ ᱡᱩᱢᱤᱫ ᱟᱨ ᱡᱤᱛᱠᱟᱹᱨ ᱞᱟᱹᱜᱤᱫ ᱛᱮ ᱟᱹᱰᱤ ᱱᱟᱯᱟᱭ ᱱᱟᱯᱟᱭ ᱫᱤᱥ ᱦᱩᱫᱤᱥ ᱵᱤᱪᱟᱹᱨ ᱟᱵᱚ ᱛᱟᱞᱟᱨᱮ ᱟᱵᱚᱭ ᱥᱟᱢᱟᱝ ᱠᱟᱜ ᱵᱚᱱᱟ, ᱡᱟᱦᱟᱸ ᱨᱮᱱᱟᱜ ᱵᱤᱥᱚᱭ ᱠᱚ ᱟᱵᱚ ᱥᱮᱸᱜᱮᱞ ᱥᱟᱶᱛᱮ ᱡᱚᱯᱲᱟᱣ ᱟᱠᱟᱱ ᱠᱚᱫᱚ ᱥᱟᱱᱟᱢ ᱠᱚᱵᱚᱱ ᱵᱟᱰᱟᱭ ᱟᱠᱟᱫᱼᱟ, ᱡᱟᱦᱟᱸ ᱫᱚ ᱥᱚᱢᱟᱡᱽ ᱥᱩᱫᱷᱟᱹᱨ, ᱚᱱᱟ ᱠᱚ ᱢᱩᱫᱽᱨᱮ ᱟᱹᱰᱤ ᱢᱟᱨᱟᱝ ᱢᱤᱫ ᱠᱟᱹᱢᱤ ᱦᱚᱨᱟ᱾ ᱥᱚᱢᱟᱡᱽ ᱥᱩᱫᱷᱟᱹᱨ ᱠᱟᱛᱷᱟ ᱨᱮ ᱡᱟᱦᱟᱸ ᱠᱚ ᱠᱟᱹᱢᱤ ᱛᱟᱵᱚ ᱢᱮᱱᱟᱜᱼᱟ, ᱦᱟᱺᱰᱤ ᱵᱚ ᱥᱟᱦᱟᱭᱟ, ᱥᱚᱢᱟᱡᱽ ᱵᱚ ᱞᱟᱦᱟᱭᱟ᱾ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ, ᱥᱚᱢᱟᱡᱽ ᱵᱚ ᱞᱟᱦᱟᱭᱟ᱾ ᱨᱩᱢᱩᱜ ᱵᱩᱞᱩᱜ ᱰᱟᱹᱱ ᱰᱟᱸᱰᱚᱢ ᱵᱟᱨᱚᱱ, ᱥᱟᱶᱛᱟ ᱠᱷᱚᱱᱟᱜ ᱵᱚ ᱥᱟᱦᱟᱭᱟ᱾ ᱟᱵᱚ ᱛᱟᱞᱟᱨᱮ ᱡᱩᱢᱤᱫ ᱟᱨ ᱡᱤᱛᱠᱟᱹᱨ ᱞᱟᱹᱜᱤᱫ ᱛᱮ ᱡᱩᱢᱤᱫ ᱫᱩᱲᱩᱵ ᱨᱮᱱᱟᱜ ᱫᱤᱥ ᱦᱩᱫᱤᱥ, ᱟᱵᱚ ᱛᱟᱞᱟᱨᱮ ᱜᱚᱱᱚᱝᱟᱱ ᱡᱩᱢᱤᱫ ᱵᱟᱠᱷᱮᱲ ᱟᱵᱚᱭ ᱪᱟᱞ ᱟᱠᱟᱫ᱾ ᱛᱚ ᱱᱚᱣᱟ ᱠᱚ ᱢᱟᱫᱽᱫᱷᱚᱢ ᱛᱮ ᱟᱵᱚᱱᱟᱜ ᱱᱚᱣᱟ ᱥᱚᱢᱟᱡᱽ ᱢᱤᱫᱴᱮᱱ ᱨᱤᱞᱟᱹᱢᱟᱞᱟ ᱥᱟᱶᱛᱟ ᱞᱮᱠᱟᱛᱮ ᱟᱵᱚ ᱵᱚᱱ ᱛᱤᱸᱜᱩ ᱠᱮᱴᱮᱡ ᱫᱟᱲᱮᱭᱟᱜᱼᱟ᱾ ᱟᱨ ᱚᱱᱟ ᱞᱮᱠᱟᱛᱮ ᱟᱵᱚ ᱥᱮᱸᱜᱮᱞ ᱥᱟᱶᱛᱮ ᱡᱚᱯᱲᱟᱣ ᱟᱠᱟᱱ ᱠᱚ ᱪᱷᱩᱴᱟᱹᱣ ᱟᱠᱟᱱᱟ ᱥᱚᱢᱟᱡᱽ ᱨᱮᱱ, ᱥᱟᱶᱛᱟ ᱨᱮᱱ ᱦᱚᱲ ᱴᱷᱮᱱ ᱟᱵᱚᱣᱟᱜ ᱱᱚᱣᱟ ᱢᱮᱥᱮᱡᱽ ᱟᱨ ᱵᱟᱨᱛᱟ ᱥᱮᱴᱮᱨ ᱞᱟᱹᱜᱤᱫ ᱛᱮ᱾ ᱟᱵᱚ ᱥᱚᱢᱟᱡᱽ ᱨᱮ ᱱᱤᱛᱚᱜ ᱦᱚᱸ ᱡᱟᱦᱟᱸ ᱠᱚ ᱵᱟᱹᱲᱤᱡᱟᱜ ᱢᱮᱱᱟᱜᱼᱟ, ᱥᱟᱶᱛᱟ ᱨᱮᱱ ᱱᱩᱱᱟᱹᱜ ᱞᱟᱹᱴᱩ ᱞᱟᱹᱴᱩ ᱰᱟᱠᱛᱟᱨ, ᱤᱧᱡᱤᱱᱤᱭᱟᱨ, ᱩᱠᱤᱞ, ᱵᱮᱨᱤᱥᱴᱟᱨ, ᱟᱹᱰᱤ ᱟᱭᱢᱟ ᱜᱮᱠᱚ ᱵᱮᱱᱟᱣ ᱟᱠᱟᱱ ᱛᱟᱵᱚᱱᱟ᱾ ᱢᱮᱱᱠᱷᱟᱱ ᱥᱚᱢᱟᱡᱽ ᱨᱮᱭᱟᱜ ᱡᱟᱦᱟᱸ ᱵᱟᱹᱲᱤᱡᱟᱜ, ᱱᱚᱣᱟ ᱠᱚ ᱪᱮᱛᱟᱱ ᱨᱮ ᱠᱟᱹᱢᱤ ᱨᱮᱱᱟᱜ ᱚᱱᱠᱟᱱᱟᱜ ᱪᱮᱫ ᱫᱤᱠ ᱱᱤᱨᱫᱮᱥ ᱦᱚᱸ ᱜᱚᱢᱠᱮ ᱪᱷᱟᱰᱟ ᱪᱤᱞᱤ ᱦᱚᱸ ᱵᱟᱠᱚ ᱥᱟᱢᱟᱝ ᱟᱠᱟᱱᱟ᱾ ᱟᱨ ᱠᱟᱹᱢᱤ ᱦᱚᱸ ᱵᱟᱠᱚ ᱠᱟᱹᱢᱤ ᱠᱟᱱᱟ᱾ ᱟᱨ ᱱᱚᱣᱟ ᱠᱚ ᱡᱩᱫᱤ ᱵᱟᱭ ᱦᱩᱭᱩᱜᱼᱟ, ᱛᱟᱦᱚᱞᱮ ᱠᱷᱟᱱ ᱥᱚᱢᱟᱡᱽ ᱫᱚ ᱪᱤᱠᱟᱹᱛᱮ ᱵᱟᱧᱪᱟᱜᱼᱟ? ᱟᱵᱚ ᱵᱷᱟᱨᱚᱛ ᱫᱤᱥᱚᱢ ᱨᱮ ᱨᱟᱥᱴᱨᱚᱯᱚᱛᱤ ᱥᱳᱥᱟᱞ ᱢᱤᱰᱤᱭᱟ ᱨᱮ ᱧᱮᱞᱚᱜ ᱠᱟᱱᱟ, ᱛᱮᱦᱮᱧ ᱮᱭᱟᱨ ᱯᱟᱭᱞᱚᱴ, ᱡᱟᱦᱟᱸ ᱡᱩᱫᱽᱫᱷᱚ ᱵᱤᱢᱟᱱ, ᱚᱱᱟ ᱩᱰᱟᱹᱱ ᱨᱮ ᱩᱰᱟᱹᱣ ᱮᱱᱟᱭ᱾ ᱱᱚᱣᱟ ᱟᱵᱚ ᱡᱟᱹᱛᱤ ᱨᱮᱱᱟᱜ ᱱᱩᱱᱟᱹᱜ ᱪᱚᱴ ᱨᱮ ᱢᱤᱫ ᱦᱚᱲ ᱫᱩᱲᱩᱵ ᱠᱟᱛᱮ ᱫᱷᱟᱹᱨᱛᱤ ᱨᱮᱱ ᱦᱚᱲ ᱴᱷᱮᱱ ᱟᱵᱚ ᱥᱚᱢᱟᱡᱽ ᱨᱮᱭᱟᱜ ᱡᱟᱦᱟᱸ ᱱᱚᱝᱨᱟ ᱚᱸᱡᱽᱨᱟ, ᱱᱚᱣᱟ ᱨᱩᱯ ᱠᱤᱱᱛᱩ ᱩᱱᱟᱹᱜ ᱪᱚᱴ ᱨᱮ ᱨᱟᱠᱟᱵ ᱠᱟᱛᱮ ᱨᱮᱦᱚᱸ, ᱯᱟᱹᱦᱤᱞ ᱫᱚ ᱫᱷᱟᱹᱨᱛᱤ ᱛᱟᱞᱟᱨᱮᱱ ᱩᱱᱟᱹᱜ ᱵᱟᱠᱚ ᱵᱟᱰᱟᱭ ᱫᱟᱲᱮᱭᱟᱜ ᱠᱟᱱ ᱛᱟᱦᱮᱱᱟ᱾ ᱱᱤᱛᱚᱜ ᱫᱚ ᱟᱵᱚᱱᱟᱜ ᱩᱱᱤ ᱡᱟᱦᱟᱸ ᱥᱚᱢᱟᱡᱽ ᱨᱮᱱ ᱠᱟᱱᱟᱭ, ᱡᱟᱦᱟᱸ ᱥᱟᱶᱛᱟ ᱨᱮᱱ ᱠᱟᱱᱟᱭ, ᱚᱱᱟ ᱥᱚᱢᱟᱡᱽ ᱨᱮᱭᱟᱜ ᱚᱸᱡᱽᱨᱟ ᱟᱨ ᱱᱚᱡᱽᱨᱟ ᱠᱤᱱᱛᱩ ᱱᱤᱛᱚᱜ ᱫᱚ ᱫᱷᱟᱹᱨᱛᱤ ᱛᱟᱞᱟ ᱨᱮᱱ ᱦᱚᱲ ᱠᱚ ᱧᱮᱞ ᱧᱟᱢ ᱫᱟᱲᱮᱭᱟᱜ ᱠᱟᱱᱟ ᱱᱟᱯᱟᱭ ᱛᱮ᱾ ᱛᱚ ᱱᱚᱣᱟ ᱞᱟᱡᱟᱣ, ᱱᱚᱣᱟ ᱚᱯᱚᱢᱟᱱ ᱡᱟᱹᱛᱤ ᱪᱮᱛᱟᱱ ᱨᱮ ᱫᱩᱞᱟᱹᱲ ᱛᱟᱦᱮᱱ ᱠᱷᱟᱱ ᱵᱩᱡᱷᱟᱹᱜᱼᱟ᱾ ᱟᱫᱚ ᱟᱵᱚᱱᱟᱜ ᱫᱚ ᱟᱵᱚ ᱥᱟᱸᱜᱮ ᱚᱞ ᱯᱟᱲᱦᱟᱣ, ᱪᱟᱹᱠᱨᱤᱡᱤᱵᱤ, ᱩᱠᱤᱞ, ᱵᱮᱨᱤᱥᱴᱟᱨ, ᱰᱟᱠᱛᱟᱨ, ᱤᱧᱡᱤᱱᱤᱭᱟᱨ, ᱵᱤᱵᱷᱤᱱᱱᱚ ᱞᱟᱹᱴᱩ ᱞᱟᱹᱴᱩ ᱡᱟᱭᱜᱟ ᱨᱮ ᱠᱟᱹᱢᱤ ᱠᱟᱱ ᱦᱚᱲ ᱠᱚᱣᱟᱜ ᱡᱟᱹᱛᱤ ᱫᱩᱞᱟᱹᱲ ᱡᱟᱹᱛᱤ ᱜᱚᱨᱚᱵᱽ, ᱡᱟᱹᱛᱤᱭᱚ ᱜᱚᱨᱚᱵᱽ ᱡᱟᱦᱟᱸ, ᱱᱚᱣᱟ ᱱᱤᱛ ᱦᱚᱸ ᱵᱟᱭ ᱡᱚᱱᱚᱢ ᱟᱠᱟᱱᱟ᱾ ᱱᱚᱣᱟ ᱟᱹᱰᱤ ᱫᱩᱠ ᱨᱮᱱᱟᱜ ᱠᱟᱛᱷᱟ᱾ ᱟᱨ ᱱᱚᱣᱟ ᱞᱟᱹᱜᱤᱫ ᱛᱮ ᱟᱵᱚ ᱥᱮᱸᱜᱮᱞ ᱚᱵᱷᱤᱡᱟᱱ ᱜᱚᱢᱠᱮᱭᱟᱜ ᱟᱹᱭᱩᱨ ᱛᱮ ᱱᱚᱣᱟ ᱡᱟᱹᱛᱤᱭᱚ ᱜᱚᱨᱚᱵᱽ, ᱡᱟᱹᱛᱤ ᱫᱩᱞᱟᱹᱲ ᱵᱮᱱᱟᱣ ᱨᱟᱠᱟᱵ ᱞᱟᱹᱜᱤᱫ ᱛᱮ ᱵᱤᱪᱟᱹᱨ ᱥᱚᱢᱟᱡᱽ ᱛᱟᱞᱟ ᱨᱮᱵᱚ ᱯᱟᱥᱱᱟᱣ ᱤᱫᱤᱭᱮᱫᱟ᱾ ᱵᱟᱹᱭ ᱵᱟᱹᱭᱛᱮ ᱥᱚᱢᱟᱡᱽ ᱨᱮᱱ ᱦᱚᱲ ᱱᱚᱣᱟ ᱟᱵᱚ ᱪᱮᱫ ᱵᱚᱸᱜᱟ ᱵᱤᱪᱟᱹᱨ ᱫᱚᱨᱥᱚᱱ ᱵᱩᱡᱷᱟᱹᱣ ᱟᱹᱜᱩᱭᱮᱫᱟ ᱠᱚ, ᱵᱩᱡᱷᱟᱹᱣᱮᱫ ᱜᱮᱭᱟ ᱠᱚ᱾ ᱥᱚᱢᱟᱡᱽ ᱨᱮᱭᱟᱜ ᱡᱟᱦᱟᱸ ᱠᱚ ᱵᱟᱹᱲᱤᱡᱟᱜ, ᱚᱱᱟ ᱠᱚᱦᱚᱸ ᱠᱟᱹᱴᱤᱡ ᱠᱟᱹᱴᱤᱡ ᱛᱮᱠᱚ ᱧᱮᱞ ᱩᱨᱩᱢᱮᱫ᱾ ᱟᱵᱚ ᱥᱮᱸᱜᱮᱞ ᱠᱟᱹᱢᱤᱭᱟᱹ ᱠᱚ ᱛᱤᱱᱟᱹᱜ ᱡᱟᱹᱥᱛᱤ ᱱᱚᱣᱟ ᱵᱤᱪᱟᱹᱨ ᱫᱚᱨᱥᱚᱱ ᱟᱵᱚ ᱯᱟᱥᱱᱟᱣ ᱫᱟᱲᱮᱭᱟᱜᱼᱟ, ᱩᱱᱟᱹᱜ ᱞᱚᱜᱚᱱ ᱜᱮ ᱱᱚᱣᱟ ᱥᱚᱢᱟᱡᱽ ᱟᱵᱚ ᱵᱚᱱ ᱱᱚᱣᱟ ᱧᱩᱛᱟᱹᱛ ᱠᱷᱚᱱᱟᱜ ᱵᱚᱱ ᱩᱰᱩᱠ ᱫᱟᱲᱮᱭᱟᱜᱼᱟ᱾ ᱢᱤᱫ ᱢᱟᱨᱥᱟᱞ ᱥᱚᱢᱟᱡᱽ ᱞᱮᱠᱟᱛᱮ ᱵᱚᱱ ᱫᱷᱟᱹᱨᱛᱤ ᱛᱟᱞᱟ ᱨᱮᱵᱚᱱ ᱧᱮᱞ ᱧᱟᱢ ᱦᱚᱪᱚ ᱫᱟᱲᱮᱭᱟᱜᱼᱟ᱾ ᱟᱫᱚ ᱱᱚᱣᱟ ᱞᱟᱹᱜᱤᱫ ᱛᱮᱢᱟ ᱥᱟᱱᱟᱢ ᱠᱚᱜᱮ ᱢᱚᱱᱮ ᱠᱮᱴᱮᱡ ᱠᱟᱛᱮ ᱛᱚᱱ ᱢᱚᱱ ᱫᱷᱚᱱ ᱛᱮ ᱚᱱᱟ ᱱᱚᱣᱟ ᱜᱚᱢᱠᱮᱭᱟᱜ ᱵᱤᱪᱟᱹᱨ ᱫᱷᱟᱨᱟ, ᱥᱮᱸᱜᱮᱞ ᱚᱵᱷᱤᱡᱟᱱᱟᱜ ᱠᱟᱹᱢᱤ ᱦᱚᱨᱟ ᱞᱟᱦᱟ ᱥᱮᱱ ᱞᱟᱦᱟ ᱞᱟᱹᱜᱤᱫ ᱛᱮᱵᱚᱱ ᱟᱨᱦᱚᱸ ᱡᱳᱨ ᱵᱚᱱ ᱞᱟᱜᱟᱣ᱾ ᱱᱤᱭᱟᱹ ᱠᱚ ᱢᱮᱱ ᱵᱟᱲᱟ ᱠᱟᱛᱮ ᱜᱮ ᱥᱟᱱᱟᱢ ᱠᱚᱜᱮ ᱫᱚᱦᱲᱟ ᱛᱮ ᱤᱧ ᱯᱟᱦᱴᱟ ᱥᱮᱫ ᱠᱷᱚᱱᱟᱜ ᱜᱚᱢᱠᱮ ᱥᱟᱶᱛᱮ ᱥᱟᱱᱟᱢ ᱠᱚ ᱡᱚᱦᱟᱨ᱾ ᱢᱟ ᱮᱱᱠᱷᱟᱱ ᱟᱵᱚᱨᱮᱱ ᱵᱟᱹᱠᱤ ᱱᱚᱣᱟ ᱡᱩᱢ ᱨᱮ ᱥᱮᱞᱮᱫ ᱟᱠᱟᱱ ᱜᱚᱢᱠᱮ ᱠᱚ ᱟᱯᱟᱱ ᱟᱹᱯᱤᱱ ᱮᱞᱟᱠᱟ ᱨᱮᱱᱟᱜ ᱟᱵᱚ ᱥᱮᱸᱜᱮᱞᱟᱜ ᱠᱟᱹᱢᱤ ᱠᱚᱨᱮᱱᱟᱜ ᱨᱤᱯᱳᱨᱴ ᱠᱚ ᱟᱵᱚ ᱵᱚᱱ ᱞᱟᱹᱭ ᱥᱚᱫᱚᱨ ᱢᱟ᱾ ᱟᱨ ᱰᱟᱹᱱ ᱰᱟᱹᱯᱟᱹᱱ ᱧᱩᱛᱩᱢ ᱛᱮ ᱡᱟᱦᱟᱸ ᱠᱚᱨᱮ ᱡᱟᱦᱟᱸ ᱞᱮᱠᱟᱱᱟᱜ ᱮᱞᱤᱜᱮᱥᱚᱱ ᱦᱚᱨ ᱪᱮᱛᱟᱱ ᱨᱮᱠᱚ ᱞᱟᱜᱟᱣ ᱮᱫᱟ, ᱚᱱᱟ ᱠᱚᱨᱮᱱᱟᱜ ᱛᱩᱱᱠᱷᱤ ᱛᱚᱞᱟᱥ ᱦᱟᱛᱟᱣ ᱠᱟᱛᱮ ᱚᱱᱟ ᱪᱮᱛᱟᱱ ᱨᱮ ᱟᱵᱚ ᱥᱮᱸᱜᱮᱞ ᱥᱮᱫ ᱠᱷᱚᱱᱟᱜ ᱮᱠᱥᱮᱱ ᱵᱚ ᱦᱟᱛᱟᱣ ᱢᱟ, ᱯᱨᱚᱥᱟᱥᱚᱱ ᱴᱷᱮᱱ ᱱᱚᱣᱟ ᱨᱮᱭᱟᱜ ᱱᱟᱞᱤᱥ ᱟᱨ ᱚᱵᱷᱤᱡᱳᱜᱽ, ᱡᱟᱦᱟᱸᱭ ᱱᱚᱝᱠᱟ ᱰᱟᱹᱱ ᱧᱩᱛᱩᱢ ᱛᱮᱠᱚ ᱥᱳᱥᱚᱱᱮᱫ ᱠᱚᱣᱟ, ᱱᱟᱦᱟᱪᱟᱨᱮᱫ ᱠᱚᱣᱟ, ᱱᱩᱠᱩ ᱵᱚᱱ ᱜᱚᱲᱚ ᱟᱠᱚ ᱢᱟ᱾ ᱛᱚ ᱴᱷᱤᱠ ᱜᱮᱭᱟ, ᱢᱟ ᱵᱟᱹᱠᱤ ᱜᱚᱢᱠᱮ ᱠᱚᱦᱚᱸ ᱟᱯᱟᱱ ᱟᱹᱯᱤᱱᱟᱜ ᱮᱞᱟᱠᱟ ᱨᱮᱱᱟᱜ ᱨᱤᱯᱳᱨᱴ ᱥᱟᱶᱛᱮ ᱥᱳᱥᱟᱞ ᱢᱤᱰᱤᱭᱟ ᱠᱚᱨᱮᱱᱟᱜ ᱜᱚᱴᱷᱚᱱ ᱠᱚ ᱪᱮᱛᱟᱱ ᱨᱮ ᱠᱟᱛᱷᱟ ᱵᱚᱱ ᱫᱚᱦᱚᱭ ᱢᱟ᱾ ᱡᱚᱛᱚ ᱠᱚ ᱡᱚᱦᱟᱨ᱾ ᱤᱧ ᱜᱮ ᱚᱨᱡᱩᱱ ᱢᱟᱨᱟᱱᱰᱤ, ᱥᱮᱸᱜᱮᱞ, ᱦᱟᱡᱟᱨᱤᱵᱟᱜᱽ, ᱡᱷᱟᱲᱠᱷᱚᱸᱰ᱾ ᱡᱩᱫᱤ ᱥᱮᱸᱜᱮᱞ ᱟᱯᱰᱮᱴ ᱫᱤᱱᱟᱹᱢ ᱦᱤᱞᱳᱜ ᱧᱟᱧᱟᱢ ᱥᱟᱱᱟᱭᱮᱫ ᱯᱮᱭᱟ, ᱢᱮᱱᱠᱷᱟᱱ ᱱᱚᱣᱟ ᱥᱮᱸᱜᱮᱞ ᱥᱟᱶᱛᱟ ᱱᱤᱭᱩᱡᱽ ᱮᱠᱥᱯᱨᱮᱥ ᱪᱮᱱᱮᱞ ᱥᱟᱵᱥᱠᱨᱟᱭᱤᱵ ᱠᱟᱜ ᱯᱮ᱾ ᱟᱨ ᱯᱷᱮᱥᱵᱩᱠ ᱨᱮᱫᱚ ᱚᱨᱡᱩᱱ ᱢᱟᱨᱟᱱᱰᱤ ᱥᱮᱸᱜᱮᱞ, ᱱᱚᱣᱟ ᱦᱚᱸ ᱯᱷᱚᱞᱳ ᱠᱟᱜ ᱯᱮ, ᱡᱮᱢᱚᱱ ᱦᱟᱨ ᱮᱠ ᱯᱟᱞ ᱯᱟᱞ ᱨᱮ ᱟᱯᱰᱮᱴ ᱠᱷᱚᱵᱚᱨ ᱥᱮᱸᱜᱮᱞᱟᱜ ᱵᱟᱲᱟᱭ ᱞᱟᱹᱜᱤᱫ᱾ ᱥᱟᱱᱟᱢ ᱠᱚ ᱛᱟᱵᱚ ᱡᱚᱦᱟᱨ᱾ ᱡᱚᱦᱟᱨ᱾ ᱱᱤᱛᱚᱜ ᱥᱤᱸᱜᱟᱹᱲ ᱵᱮᱲᱟ ᱨᱮᱱᱟᱜ ᱥᱮᱸᱜᱮᱞ ᱡᱤᱭᱚᱱ ᱟᱠᱷᱲᱟ ᱨᱮ ᱛᱟᱵᱚ ᱢᱮᱱᱟᱜ ᱠᱤᱱᱟ ᱟᱵᱚᱭᱤᱡ ᱡᱤᱣᱤᱫ ᱵᱚᱸᱜᱟ, ᱥᱟᱱᱛᱟᱲᱤ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ, ᱥᱟᱶ ᱨᱮ ᱛᱟᱵᱚ ᱟᱵᱚᱭᱤᱡ ᱢᱟᱰᱟᱢ ᱥᱩᱢᱤᱛᱨᱟ ᱢᱩᱨᱢᱩ, ᱥᱟᱞᱟᱜ ᱛᱮ ᱥᱟᱛ ᱨᱟᱡᱽ ᱠᱷᱚᱱ ᱥᱮᱞᱮᱫ ᱟᱠᱟᱱ ᱛᱟᱵᱚ ᱥᱟᱱᱟᱢ ᱥᱮᱸᱜᱮᱞ ᱱᱮᱛᱟ, ᱠᱟᱨᱡᱚᱠᱚᱨᱛᱟ, ᱥᱚᱢᱚᱨᱛᱷᱚᱠ ᱠᱚ, ᱤᱧ ᱱᱟᱨᱟᱱ ᱢᱩᱨᱢᱩ, ᱥᱮᱸᱜᱮᱞ ᱯᱟᱨᱜᱟᱱᱟ ᱩᱲᱤᱥᱥᱟ ᱥᱟᱞᱟᱜ ᱛᱮ ᱥᱮᱸᱜᱮᱞ ᱥᱚᱵᱷᱟᱯᱚᱛᱤ ᱵᱟᱨᱤᱯᱚᱫᱟ ᱡᱚᱱ ᱯᱟᱦᱴᱟ ᱠᱷᱚᱱ ᱛᱟᱵᱚ ᱥᱟᱱᱟᱢ ᱠᱚᱜᱮ ᱥᱮᱸᱜᱮᱞ ᱡᱚᱦᱟᱨ᱾ ᱟᱫᱚ ᱱᱚᱛᱮ ᱠᱷᱚᱱ ᱨᱤᱯᱳᱨᱴ ᱫᱚ ᱛᱟᱵᱚ ᱤᱧ ᱥᱮᱫ ᱠᱷᱚᱱ, ᱡᱟᱦᱟᱸ ᱨᱟᱭᱨᱚᱝᱯᱩᱨ ᱡᱚᱱ ᱨᱮᱱᱟᱜ ᱵᱤᱥᱩᱭ ᱵᱞᱚᱠ ᱨᱩᱜᱩᱲᱤᱰᱤ ᱟᱹᱛᱩ ᱨᱮ ᱛᱟᱵᱚ ᱡᱟᱦᱟᱸᱭ ᱢᱤᱫᱴᱟᱝ ᱯᱚᱨᱤᱵᱟᱨ ᱴᱷᱮᱸᱜᱟ ᱵᱟᱹᱰᱤ ᱥᱟᱵ ᱠᱟᱛᱮ ᱡᱟᱦᱟᱸ ᱩᱱᱠᱩ ᱢᱩᱪᱤᱨᱟᱢ ᱴᱩᱰᱩ ᱯᱚᱨᱤᱵᱟᱨ ᱛᱮᱠᱚ ᱟᱹᱠᱤᱱ ᱦᱟᱲᱟᱢ ᱵᱩᱲᱦᱤ ᱥᱟᱞᱟᱜ ᱛᱮ ᱵᱟᱨᱭᱟ ᱜᱤᱫᱽᱨᱟᱹ ᱡᱟᱦᱟᱸ ᱚᱨ ᱛᱩᱫ ᱠᱟᱛᱮ ᱠᱚ ᱫᱟᱞ ᱠᱮᱫ ᱠᱚᱣᱟ, ᱫᱟᱞ ᱢᱟᱭᱟᱢ, ᱢᱟᱱᱮ ᱯᱩᱨᱟᱹ ᱚᱪᱮᱛ ᱢᱩᱪᱤᱨᱟᱢ ᱴᱩᱰᱩ ᱜᱚᱢᱠᱮ ᱫᱚ ᱚᱱᱠᱟ ᱠᱚ ᱫᱟᱞ ᱠᱮᱫᱮᱭᱟ, ᱡᱟᱦᱟᱸᱭ ᱠᱤ ᱚᱱᱟ ᱫᱚ ᱮᱛᱚᱦᱚᱵ ᱫᱚ 10 ᱵᱚᱨᱥᱚ ᱢᱟᱲᱟᱝ ᱠᱚ ᱥᱮᱫ ᱠᱷᱚᱱ ᱢᱤᱫᱴᱟᱝ ᱦᱟᱥᱟ ᱠᱚ ᱤᱫᱤ ᱠᱟᱛᱮ ᱚᱱᱟ ᱜᱚᱱᱰᱚᱜᱳᱞ ᱫᱚ ᱮᱦᱚᱵ ᱞᱮᱱᱟ᱾ ᱚᱱᱠᱟ ᱠᱟᱛᱮ ᱪᱟᱞᱟᱣᱮᱱ 21/9 ᱦᱤᱞᱳᱜᱟᱜ ᱜᱷᱚᱴᱚᱱᱟ ᱠᱟᱱᱟ᱾ ᱤᱱᱟᱹᱠᱷᱟᱱ ᱨᱟᱭᱨᱚᱝᱯᱩᱨ ᱦᱚᱥᱯᱤᱴᱟᱞ ᱠᱷᱚᱱ ᱵᱟᱨᱤᱯᱚᱫᱟ, ᱵᱟᱨᱤᱯᱚᱫᱟ ᱠᱷᱚᱱ ᱠᱚᱴᱚᱠ, ᱚᱸᱰᱮ ᱠᱷᱚᱱ ᱦᱮᱡ ᱵᱟᱲᱟ ᱠᱟᱛᱮ 29/9 ᱨᱮ ᱚᱱᱟ FIR ᱫᱚᱠᱚ ᱮᱢ ᱞᱮᱫ ᱛᱟᱦᱮᱸᱫ ᱯᱚᱨᱤᱵᱟᱨ ᱥᱮᱫ ᱠᱷᱚᱱ᱾ ᱟᱫᱚ ᱚᱱᱟ ᱤᱫᱤ ᱠᱟᱛᱮ ᱦᱚᱞᱟ ᱟᱵᱚ ᱥᱮᱸᱜᱮᱞ ᱥᱮᱫ ᱠᱷᱚᱱ ᱢᱚᱭᱩᱨᱵᱷᱚᱸᱡᱽ SP ᱵᱚ ᱧᱟᱯᱟᱢ ᱠᱮᱫᱮᱭᱟ᱾ ᱟᱫᱚ ᱦᱚᱞᱟ ᱟᱵᱚᱨᱮᱱ ᱱᱮᱛᱟ ᱠᱚ ᱯᱩᱱ ᱦᱚᱲ ᱵᱚ ᱪᱟᱞᱟᱣ ᱞᱮᱱ ᱛᱟᱦᱮᱱ, ᱡᱟᱦᱟᱸᱭ ᱠᱤ SP ᱦᱚᱞᱟ ᱫᱚ ᱮᱠᱫᱚᱢ ᱵᱟᱭ ᱛᱟᱦᱮᱸ ᱠᱟᱱᱟ, ᱟᱹᱰᱤ ᱞᱮᱴ ᱨᱮ ᱦᱮᱡ ᱮᱱᱟᱭ᱾ ᱟᱨ ᱟᱵᱚ SP ᱵᱚ ᱧᱟᱯᱟᱢ ᱠᱮᱫᱮᱭᱟ᱾ ᱟᱨ ᱟᱵᱚᱣᱟᱜ ᱰᱤᱢᱟᱱᱰ ᱛᱟᱦᱮᱸ ᱠᱟᱱᱟ ᱱᱚᱣᱟ, ᱡᱮ ᱱᱩᱭ ᱯᱤᱲᱤᱛ ᱯᱚᱨᱤᱵᱟᱨ ᱞᱟᱹᱜᱤᱫ ᱱᱤᱛᱚᱜ ᱡᱟᱦᱟᱸ ᱚᱲᱟᱜ ᱫᱩᱣᱟᱹᱨ ᱛᱟᱦᱮᱱ ᱛᱩᱞᱩᱡ, ᱢᱟᱱᱮ ᱱᱩᱱᱟᱹᱜ ᱫᱤᱱ ᱵᱤᱱᱟᱹ ᱚᱲᱟᱜ ᱫᱩᱣᱟᱹᱨ ᱨᱮ ᱢᱮᱱᱟᱭᱟ, ᱦᱚᱲᱟᱜ ᱯᱤᱸᱰᱟᱹ ᱠᱚᱨᱮ ᱡᱤᱠᱤ ᱡᱟᱹᱨᱩᱢ ᱥᱮ ᱮᱦᱮᱨ ᱡᱤᱠᱤ ᱜᱤᱛᱤᱡ ᱵᱟᱲᱟᱜ ᱠᱟᱱᱟ ᱠᱚ, ᱱᱚᱣᱟ ᱟᱹᱰᱤ ᱫᱩᱠ ᱟᱨ ᱵᱷᱟᱵᱽᱱᱟ ᱨᱮᱱᱟᱜ ᱠᱟᱛᱷᱟ᱾ ᱟᱫᱚ ᱱᱩᱭ ᱱᱤᱨᱟᱥᱨᱚᱭ ᱯᱚᱨᱤᱵᱟᱨ ᱞᱟᱹᱜᱤᱫ ᱫᱚ ᱱᱤᱛᱚᱜ ᱠᱟᱲᱚ ᱫᱚ ᱟᱹᱫᱤᱵᱟᱹᱥᱤ ᱱᱮᱛᱟ ᱜᱮ ᱥᱟᱢᱟᱝ ᱟᱠᱟᱱᱟᱭ᱾ ᱟᱫᱚ ᱱᱩᱭ ᱯᱚᱨᱤᱵᱟᱨ ᱱᱤᱛᱚᱜ ᱡᱟᱦᱟᱸᱭ ᱮᱴᱟᱜ ᱦᱚᱲᱟᱜ ᱯᱤᱸᱰᱟᱹ ᱠᱚᱨᱮ ᱥᱟᱛᱮ ᱠᱚᱨᱮ ᱱᱩᱭᱮ ᱮᱦᱮᱨ ᱡᱤᱠᱤ ᱜᱤᱛᱤᱡ ᱡᱟᱹᱯᱤᱫᱚᱜ ᱠᱟᱱᱟᱭ, ᱟᱫᱚ ᱱᱩᱭᱟᱜ ᱱᱤᱛ ᱫᱷᱟᱹᱨᱤᱡ ᱡᱟᱦᱟᱱᱟᱜ ᱛᱷᱚᱭᱛᱷᱟᱱ ᱥᱮ ᱱᱩᱭᱟᱜ ᱡᱟᱦᱟᱸ ᱢᱤᱫᱴᱟᱝ ᱱᱮᱭᱟᱭ ᱥᱩᱨᱚᱠᱠᱷᱟ ᱞᱟᱹᱜᱤᱫ ᱡᱟᱦᱟᱱᱟᱜ ᱯᱚᱫᱚᱠᱷᱮᱯ ᱥᱮ ᱠᱟᱹᱢᱤ ᱦᱚᱨᱟ ᱥᱮ ᱠᱟᱨᱡᱟᱱᱩᱥᱴᱷᱟᱱ ᱵᱟᱭ ᱧᱮᱞ ᱟᱠᱟᱱᱟ᱾ ᱟᱫᱚ ᱚᱱᱟ ᱤᱫᱤ ᱠᱟᱛᱮ ᱜᱮ ᱦᱚᱞᱟ ᱮᱥᱯᱤ ᱵᱚ ᱵᱟᱲᱟᱭ ᱦᱚᱪᱚ ᱠᱮᱫᱮᱭᱟ ᱟᱨ ᱵᱚ ᱜᱟᱯᱟᱞᱢᱟᱨᱟᱣ ᱠᱮᱜᱼᱟ᱾ ᱟᱫᱚ ᱡᱟᱭᱦᱳᱠ, ᱦᱚᱞᱟ ᱫᱚ ᱟᱹᱰᱤ ᱵᱮᱥ ᱩᱱᱤ ᱮᱥᱯᱤ ᱨᱚᱯᱚᱲ ᱮᱱᱟᱭ, ᱵᱚᱨᱩᱬ ᱜᱩᱱᱴᱩᱯᱟᱞᱞᱤ᱾ ᱱᱚᱣᱟ ᱢᱮᱱᱛᱮ ᱵᱮᱥᱮ ᱨᱚᱯᱚᱲᱮᱱᱟ, ᱟᱵᱚᱭᱤᱡ ᱥᱟᱦᱮᱵᱽ ᱫᱩᱨᱠᱩᱴᱤᱭᱟᱹ ᱢᱟᱢᱞᱟ ᱤᱫᱤ ᱠᱟᱛᱮ ᱟᱹᱰᱤ ᱵᱤᱥᱛᱟᱨ ᱛᱮᱠᱤᱱ ᱨᱚᱯᱚᱲ ᱟᱠᱟᱫᱮᱭᱟ᱾ ᱛᱚ ᱚᱱᱟ ᱠᱚ ᱤᱫᱤ ᱠᱟᱛᱮ ᱛᱟᱦᱞᱮ ᱦᱚᱞᱟ ᱫᱚ ᱟᱹᱰᱤ ᱵᱮᱥ ᱠᱤᱱ ᱜᱟᱯᱟᱞᱢᱟᱨᱟᱣ ᱠᱮᱜᱼᱟ᱾ ᱟᱨ ᱱᱚᱣᱟ ᱦᱚᱸᱠᱤᱱ ᱢᱮᱱᱟ ᱡᱮ ᱟᱞᱮ ᱥᱮᱫ ᱠᱷᱚᱱ ᱦᱚᱸ ᱮᱠᱥᱚᱱ ᱫᱚ ᱱᱤᱛᱚᱜ ᱫᱚ ᱱᱚᱣᱟ ᱢᱟᱢᱞᱟ ᱠᱚᱨᱮ ᱮᱠᱥᱚᱱ ᱫᱚᱞᱮ ᱤᱫᱤᱭᱮᱫ ᱜᱮᱭᱟ᱾ ᱢᱮᱱᱠᱷᱟᱱ ᱟᱯᱮ ᱡᱟᱦᱟᱸ ᱟᱣᱟᱨᱱᱮᱥ ᱯᱮ ᱠᱟᱹᱢᱤ ᱠᱟᱱᱟ, ᱟᱯᱮᱭᱟᱜ ᱟᱣᱟᱨᱱᱮᱥ ᱠᱚᱦᱚᱸ ᱟᱹᱰᱤ ᱥᱟᱨᱦᱟᱣ᱾ ᱟᱨ ᱟᱞᱮ ᱥᱮᱫ ᱠᱷᱚᱱ ᱦᱚᱸ ᱛᱤᱱᱟᱹᱜ ᱥᱚᱢᱵᱷᱚᱵ ᱦᱩᱭ ᱫᱟᱲᱮᱭᱟᱜᱼᱟ, ᱱᱚᱣᱟ ᱠᱚ ᱢᱟᱢᱞᱟ ᱨᱮᱫᱚ ᱤᱧ ᱦᱚᱸ ᱟᱞᱮ ᱰᱤᱯᱟᱨᱴᱢᱮᱱᱴ ᱤᱧ ᱢᱮᱛᱟ ᱠᱚ ᱠᱟᱱᱟ ᱡᱮ ᱛᱤᱱᱟᱹᱜ ᱟᱣᱟᱨᱱᱮᱥ ᱦᱩᱭ ᱫᱟᱲᱮᱭᱟᱜᱼᱟ ᱟᱵᱚ ᱥᱮᱫ ᱠᱷᱚᱱ ᱦᱚᱸ, ᱱᱚᱣᱟ ᱟᱣᱟᱨᱱᱮᱥ ᱠᱟᱹᱢᱤ ᱵᱚ ᱦᱩᱭ ᱢᱟ, ᱡᱟᱦᱟᱸ ᱠᱤ ᱟᱹᱫᱤᱵᱟᱹᱥᱤ ᱥᱚᱢᱟᱡᱽ ᱨᱮ ᱱᱚᱣᱟ ᱥᱟᱢᱟᱡᱤᱠ ᱵᱚᱦᱤᱥᱠᱟᱨ, ᱰᱟᱸᱰᱚᱢ ᱵᱟᱨᱚᱱ ᱠᱚ ᱪᱟᱵᱟᱜ ᱢᱟ᱾ ᱚᱱᱠᱟ ᱠᱟᱛᱮ ᱟᱠᱚ ᱥᱮᱫ ᱠᱷᱚᱱ ᱦᱚᱸ ᱡᱟᱭᱜᱟ ᱡᱟᱭᱜᱟ ᱨᱮ ᱱᱚᱣᱟ ᱢᱟᱲᱟᱝ ᱦᱩᱭ ᱵᱟᱲᱟ ᱞᱮᱱᱟ, ᱟᱨ ᱱᱤᱛᱚᱜ ᱫᱚ ᱵᱟᱝ ᱦᱩᱭ ᱟᱠᱟᱱᱟ᱾ ᱟᱫᱚ ᱚᱱᱟ ᱦᱚᱸ ᱜᱟᱯᱟᱞᱢᱟᱨᱟᱣ ᱦᱩᱭᱱᱟ ᱟᱵᱚ ᱥᱮᱫ ᱠᱷᱚᱱ, ᱡᱮ ᱟᱞᱮ ᱢᱟ ᱯᱩᱨᱵᱚᱛᱚᱱ ᱥᱟᱝᱥᱚᱫ ᱥᱟᱞᱠᱷᱟᱱ ᱢᱩᱨᱢᱩᱣᱟᱜ ᱱᱮᱛᱨᱩᱛᱛᱚ ᱛᱮ ᱥᱟᱛᱴᱤ ᱨᱟᱡᱽ ᱨᱮᱞᱮ ᱠᱟᱹᱢᱤ ᱠᱟᱱᱟ, ᱱᱚᱣᱟ ᱠᱚ ᱥᱩᱫᱷᱟᱹᱨᱚᱜ ᱢᱟ ᱨᱮᱱᱟᱜ ᱟᱣᱟᱨᱱᱮᱥ ᱠᱟᱹᱢᱤ ᱠᱚ᱾ ᱢᱮᱱᱠᱷᱟᱱ ᱱᱚᱣᱟ ᱠᱟᱹᱢᱤ ᱠᱚ ᱠᱤᱪᱷᱤ ᱠᱤᱪᱷᱤ ᱯᱨᱚᱥᱟᱥᱚᱱ ᱥᱮᱫ ᱠᱷᱚᱱ ᱦᱩᱭ ᱞᱮᱱᱠᱷᱟᱱ ᱫᱚ ᱯᱨᱚᱛᱮᱠ ᱯᱚᱧᱪᱟᱭᱮᱛ ᱠᱚᱨᱮ, ᱵᱟᱠᱷᱟᱱ ᱵᱞᱚᱠ ᱠᱚᱨᱮ ᱠᱤᱪᱷᱤ ᱦᱚᱲ ᱠᱚ ᱤᱫᱤ ᱠᱟᱛᱮ ᱱᱚᱣᱟ ᱡᱚᱱ ᱡᱟᱜᱽᱨᱚᱱ ᱥᱚᱵᱷᱟ ᱠᱚ ᱦᱩᱭ ᱞᱮᱱᱠᱷᱟᱱ ᱫᱚ ᱱᱚᱣᱟ ᱠᱟᱹᱢᱤ ᱟᱞᱮ ᱞᱮ ᱟᱞᱜᱟᱜᱼᱟ ᱟᱨ ᱱᱚᱣᱟ ᱞᱚᱜᱚᱱ ᱱᱚᱣᱟ ᱚᱱᱱᱭᱟᱭ ᱚᱛᱛᱟᱪᱟᱨ ᱥᱟᱥᱚᱱ ᱪᱟᱵᱟᱜᱼᱟ᱾ ᱟᱫᱚ ᱚᱱᱠᱟ ᱠᱟᱛᱮ ᱜᱮ ᱱᱟᱜ ᱢᱮᱱᱟ, ᱴᱷᱤᱠ ᱜᱮᱭᱟ, ᱤᱧ ᱱᱚᱣᱟ ᱪᱮᱛᱟᱱ ᱨᱮᱫᱚ ᱛᱮᱦᱮᱧ ᱜᱮ ᱱᱟᱜ ᱵᱤᱥᱩᱭ IIC ᱤᱧ ᱢᱮᱛᱟᱭ ᱠᱟᱱᱟ, ᱛᱩᱨᱚᱱᱛ ᱱᱚᱣᱟ ᱨᱮ ᱯᱚᱫᱚᱠᱷᱮᱯ ᱦᱟᱛᱟᱣ ᱢᱟ᱾ ᱟᱨ ᱡᱮᱦᱮᱛᱩ ᱡᱚᱢᱤ ᱡᱟᱭᱜᱟ ᱨᱮᱱᱟᱜ ᱢᱟᱢᱞᱟ ᱠᱟᱱᱟ, ᱟᱨ ᱛᱚᱦᱥᱤᱞᱫᱟᱨ ᱦᱚᱸ RI ᱦᱚᱸ ᱱᱚᱣᱟ ᱢᱟᱢᱞᱟ ᱨᱮ ᱥᱮᱞᱮᱫ ᱠᱟᱛᱮ ᱞᱚᱜᱚᱱ ᱱᱚᱣᱟ ᱥᱚᱢᱟᱫᱷᱟᱱ ᱦᱤᱡᱩᱜ ᱢᱟ᱾ ᱟᱫᱚ ᱤᱱᱠᱟᱹ ᱜᱟᱯᱟᱞᱢᱟᱨᱟᱣ ᱵᱟᱲᱟ ᱠᱟᱛᱮ ᱟᱫᱚ ᱦᱚᱞᱟ ᱚᱱᱟ ᱠᱟᱹᱢᱤ ᱛᱟᱵᱚ ᱛᱟᱦᱮᱸ ᱠᱟᱱᱟ᱾ ᱟᱨ ᱩᱛᱤ ᱥᱩᱛᱤ ᱫᱟᱜ, ᱦᱚᱞᱟ ᱦᱚᱸ ᱫᱟᱜ, ᱛᱮᱦᱮᱧ ᱦᱚᱸ ᱫᱟᱜ, ᱢᱟᱱᱮ ᱦᱚᱞᱟ ᱦᱤᱡᱩᱜ ᱛᱮᱦᱚᱸ ᱟᱹᱰᱤ ᱰᱮᱨᱤᱭᱮᱱᱟ᱾ ᱟᱫᱚ ᱱᱤᱭᱟᱹ ᱜᱮ ᱛᱟᱵᱚ ᱤᱧ ᱥᱮᱫ ᱠᱷᱚᱱ ᱨᱤᱯᱳᱨᱴ ᱞᱮᱠᱟ ᱛᱟᱦᱮᱸ ᱠᱟᱱᱟ᱾ ᱢᱟ ᱛᱟᱵᱚ ᱥᱟᱱᱟᱢ ᱠᱚ ᱥᱟᱦᱮᱵᱽ ᱛᱤᱠᱤᱱ ᱥᱟᱞᱟᱜ ᱡᱚᱦᱟᱨ᱾ ᱛᱚ ᱡᱚᱦᱟᱨ᱾ ᱱᱚᱜᱼᱚᱭ ᱟᱵᱚ ᱱᱟᱨᱟᱭᱚᱱ ᱢᱩᱨᱢᱩᱣᱟᱜ ᱨᱤᱯᱳᱨᱴ ᱠᱚᱵᱚ ᱟᱸᱡᱚᱢ ᱠᱮᱜᱼᱟ᱾ ᱛᱚ ᱛᱮᱦᱮᱧᱟᱜ ᱱᱚᱣᱟ ᱥᱤᱸᱜᱟᱹᱲ ᱡᱩᱢ ᱨᱮ ᱟᱵᱚᱭᱤᱡ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ, ᱵᱷᱟᱨᱚᱛ ᱫᱤᱥᱚᱢ ᱨᱮᱱ ᱟᱹᱫᱤᱵᱟᱹᱥᱤ ᱠᱚᱭᱤᱡ ᱡᱤᱣᱤᱫ ᱵᱚᱸᱜᱟ ᱥᱟᱞᱟᱜ ᱢᱮᱰᱟᱢ ᱥᱩᱢᱤᱛᱨᱟ ᱢᱩᱨᱢᱩ, ᱥᱟᱶᱛᱮ ᱮᱭᱟᱭ ᱨᱟᱡᱽ ᱨᱮᱱ ᱥᱮᱸᱜᱮᱞ ᱱᱮᱛᱟ ᱟᱨ ᱠᱟᱨᱡᱽᱠᱟᱨᱛᱟ ᱠᱚ, ᱡᱚᱛᱚ ᱠᱚᱜᱮ ᱡᱚᱦᱟᱨ᱾ ᱛᱚ ᱛᱮᱦᱮᱧᱟᱜ ᱨᱤᱯᱳᱨᱴ ᱞᱮᱠᱟ ᱛᱮᱫᱚ ᱱᱚᱜᱼᱚᱭ ᱪᱟᱞᱟᱣᱮᱱ ᱡᱟᱦᱟᱸ ᱡᱟᱢᱥᱮᱫᱽᱯᱩᱨ ᱨᱮᱭᱟᱜ ᱡᱟᱦᱟᱸ ᱫᱚ ᱢᱟᱛᱞᱟᱰᱤ ᱡᱩᱢᱤᱫ ᱛᱷᱟᱱ ᱨᱮᱭᱟᱜ ᱡᱟᱦᱟᱸ ᱟᱵᱚ ᱵᱟᱦᱤᱥᱠᱟᱨ ᱯᱚᱨᱤᱵᱟᱨ ᱠᱚ ᱟᱵᱚ ᱵᱚ ᱥᱮᱞᱮᱫ ᱠᱮᱫ ᱠᱚᱣᱟ, ᱟᱵᱚ ᱵᱚ ᱥᱟᱢᱤᱞ ᱠᱮᱫ ᱠᱚᱣᱟ᱾ ᱚᱱᱟ ᱵᱟᱫ ᱠᱷᱚᱵᱚᱨ ᱠᱟᱜᱚᱡᱽ ᱨᱮ ᱡᱟᱦᱟᱸ ᱱᱤᱭᱩᱡᱽ ᱠᱚ ᱪᱷᱟᱯᱟᱭᱮᱱ, ᱚᱱᱟ ᱫᱚ ᱜᱚᱴᱟ ᱯᱟᱲᱟ ᱥᱮᱫ ᱠᱷᱚᱱ᱾ ᱚᱱᱟ ᱞᱟᱹᱜᱤᱫ ᱫᱚ ᱟᱹᱰᱤ ᱟᱹᱰᱤ ᱠᱚ ᱥᱟᱨᱦᱟᱣ ᱠᱮᱫ ᱵᱚᱱᱟ᱾ ᱠᱟᱨᱚᱱ ᱱᱚᱝᱠᱟᱱ ᱯᱚᱨᱤᱵᱟᱨ ᱪᱮ ᱱᱚᱝᱠᱟᱱ ᱥᱚᱢᱟᱡᱽ ᱥᱩᱫᱷᱟᱹᱨ ᱫᱚ ᱱᱤᱛᱚᱜ ᱫᱚ ᱚᱠᱚᱭ ᱥᱚᱝᱜᱚᱴᱷᱚᱱ ᱡᱟᱦᱟᱸᱭ ᱥᱮᱫ ᱠᱷᱚᱱ ᱦᱚᱸ ᱵᱟᱝ ᱦᱩᱭᱩᱜ ᱠᱟᱱᱟ᱾ ᱵᱟᱰᱟᱭ ᱧᱟᱢᱚᱜ ᱠᱟᱱᱟ, ᱰᱩᱢᱵᱩᱨᱤᱭᱟᱹ ᱨᱮ ᱥᱟᱸᱜᱮ ᱥᱚᱢᱟᱡᱽ ᱠᱷᱚᱱ ᱠᱚ ᱵᱟᱦᱤᱥᱠᱟᱨ ᱟᱠᱟᱫ ᱠᱚ, ᱰᱟᱸᱰᱚᱢ ᱟᱠᱟᱫ ᱠᱚ ᱯᱚᱨᱤᱵᱟᱨ ᱠᱚᱦᱚᱸ ᱱᱟᱦᱟᱜ ᱟᱹᱰᱤ ᱞᱟᱜᱮ ᱜᱮ ᱟᱵᱚ ᱥᱟᱞᱟᱜ ᱧᱟᱯᱟᱢ ᱠᱟᱛᱮ ᱩᱱᱠᱩ ᱥᱟᱸᱜᱮ ᱯᱚᱨᱤᱵᱟᱨ ᱱᱚᱣᱟ ᱟᱵᱚᱣᱟᱜ ᱥᱮᱸᱜᱮᱞ ᱥᱚᱢᱟᱡᱽ ᱨᱮᱠᱚ ᱢᱮᱥᱟ ᱞᱟᱹᱜᱤᱫᱚᱜ ᱠᱟᱱᱟ᱾ ᱥᱟᱞᱟᱜ ᱛᱮ ᱱᱚᱜᱼᱚᱭ ᱚᱠᱟᱴᱟᱜ ᱯᱮᱱᱰᱤᱝ ᱢᱮᱱᱟᱜ, ᱡᱟᱦᱟᱸ ᱫᱚ ᱵᱚᱰᱟᱢ ᱵᱞᱚᱠ ᱨᱮᱭᱟᱜ, ᱟᱫᱚ ᱟᱵᱚᱭᱤᱡ ᱚᱸᱰᱮᱱᱤᱡ ᱵᱚᱰᱟᱢ ᱵᱞᱚᱠ ᱨᱤᱱᱤᱡ ᱵᱞᱚᱠ ᱥᱮᱸᱜᱮᱞ ᱯᱟᱨᱜᱟᱱᱟ ᱥᱩᱱᱤᱞ ᱠᱩᱢᱟᱨ ᱢᱩᱨᱢᱩᱣᱟᱜ ᱠᱟᱛᱷᱟ ᱞᱮᱠᱟᱛᱮ ᱱᱩᱠᱩ ᱚᱸᱰᱮ ᱢᱟᱨᱮ ᱢᱟᱹᱡᱷᱤ, ᱢᱟᱨᱮ ᱯᱟᱨᱜᱟᱱᱟ ᱠᱚ, ᱢᱟᱹᱡᱷᱤ ᱯᱟᱨᱜᱟᱱᱟ ᱢᱚᱦᱚᱞ ᱥᱮᱫ ᱠᱷᱚᱱ ᱚᱱᱟ ᱟᱛᱳ ᱨᱮ ᱫᱩᱲᱩᱵ ᱠᱚ ᱫᱚᱦᱚ ᱞᱮᱫᱼᱟ᱾ ᱢᱮᱱᱠᱷᱟᱱ ᱚᱱᱟ ᱠᱚ ᱠᱳᱥᱤᱥᱮᱜᱼᱟ ᱡᱮ ᱟᱛᱳ ᱨᱮᱜᱮ ᱵᱚ ᱜᱟᱞᱢᱟᱨᱟᱣᱟ᱾ ᱢᱮᱱᱠᱷᱟᱱ ᱱᱤᱛᱚᱜ ᱢᱟᱹᱡᱷᱤ ᱯᱟᱨᱜᱟᱱᱟ ᱢᱟᱦᱟᱞ ᱨᱤᱱ ᱡᱟᱦᱟᱸᱭ ᱵᱞᱚᱠ ᱥᱛᱚᱨ ᱨᱤᱱ ᱱᱮᱛᱟ ᱠᱚ ᱢᱮᱱᱟᱜ ᱠᱚ ᱵᱚᱰᱟᱢ ᱨᱮ, ᱚᱱᱟ ᱚᱧᱪᱚᱞ ᱨᱮ, ᱩᱱᱠᱩ ᱦᱚᱸ ᱱᱤᱛᱚᱜ ᱟᱵᱚᱣᱟᱜ ᱥᱮᱸᱜᱮᱞ ᱨᱮᱭᱟᱜ ᱚᱠᱟ ᱵᱤᱪᱟᱹᱨ, ᱚᱠᱟ ᱠᱟᱹᱢᱤ ᱦᱚᱨᱟ ᱠᱟᱨᱚᱱ ᱛᱮ, ᱠᱟᱨᱚᱱ ᱩᱱᱠᱩ ᱠᱚ ᱵᱟᱰᱟᱭᱟ ᱱᱩᱠᱩ ᱥᱚᱝᱵᱤᱫᱷᱟᱱ ᱠᱟᱹᱱᱩᱱ ᱟᱨ ᱚᱠᱟ ᱡᱚᱱᱛᱚᱱᱛᱨᱚ ᱪᱮ ᱢᱟᱱᱚᱣ ᱚᱫᱷᱤᱠᱟᱨ ᱨᱮᱭᱟᱜ ᱜᱮᱠᱚ ᱜᱟᱯᱟᱞ ᱢᱟᱨᱟᱣᱟ᱾ ᱟᱨ ᱚᱱᱟ ᱞᱮᱠᱟᱛᱮ ᱱᱩᱠᱩ ᱫᱚ ᱟᱠᱚᱣᱟᱜ ᱡᱟᱦᱟᱸ ᱤᱪᱪᱷᱟ ᱛᱟᱦᱮᱸ ᱠᱟᱱᱟ, ᱵᱟᱰᱟᱭ ᱧᱟᱢᱚᱜ ᱠᱟᱱᱟ ᱡᱮ ᱟᱛᱳ ᱨᱮᱜᱮ ᱵᱚ ᱪᱟᱵᱟᱭᱟ ᱢᱮᱱᱛᱮ᱾ ᱢᱮᱱᱠᱷᱟᱱ ᱱᱤᱛᱚᱜ ᱢᱟ ᱛᱷᱟᱱᱟ ᱨᱮ ᱚᱱᱟ ᱢᱟᱢᱞᱟ ᱢᱮᱱᱟᱜ, ᱛᱚ ᱚᱱᱟᱛᱮ ᱩᱱᱠᱩᱣᱟᱜ ᱵᱚᱛᱚᱨ ᱟᱨ ᱪᱤᱱᱛᱟᱹ ᱢᱮᱱᱟᱜ ᱠᱟᱨᱚᱱ ᱛᱮ ᱚᱱᱟᱨᱮ ᱵᱟᱰᱟᱭ ᱧᱟᱢ ᱮᱱᱟ ᱡᱮ ᱚᱠᱚᱭᱴᱟᱜ ᱚᱱᱟ ᱟᱛᱳ ᱡᱟᱦᱟᱸ ᱫᱚ ᱚᱱᱤᱞ ᱠᱩᱢᱟᱨᱟᱜ, ᱛᱚ ᱚᱱᱟᱨᱮ ᱩᱱᱤ ᱢᱟᱹᱡᱷᱤ ᱦᱟᱲᱟᱢᱟᱜ ᱜᱮ ᱫᱳᱥ ᱢᱮᱱᱛᱮ ᱠᱚ ᱵᱟᱰᱟᱭ ᱧᱟᱢ ᱟᱠᱟᱱᱟ᱾ ᱟᱨ ᱚᱱᱟᱨᱮ ᱱᱚᱜᱼᱚᱭ ᱡᱮ ᱡᱳᱨ ᱡᱚᱵᱚᱨᱫᱚᱥᱛᱤ 1 ᱞᱟᱠᱷ ᱴᱟᱠᱟ ᱰᱟᱸᱰᱚᱢ, 20,000 ᱴᱟᱠᱟ ᱰᱟᱸᱰᱚᱢ, ᱟᱨ ᱡᱟᱦᱟᱸ ᱨᱮ ᱱᱮᱭᱟᱣ ᱛᱟᱯᱟᱞ ᱨᱮᱭᱟᱜ ᱠᱟᱛᱷᱟ, ᱱᱚᱣᱟ ᱨᱮ ᱮᱴᱟᱜ ᱟᱛᱳ ᱨᱮᱱ ᱢᱟᱹᱡᱷᱤ ᱠᱚ ᱜᱚᱲᱚ ᱵᱟᱠᱚ ᱮᱢᱮᱜᱼᱟ᱾ ᱟᱨ ᱚᱱᱟ ᱞᱮᱠᱟᱛᱮ ᱩᱱᱠᱩᱣᱟᱜ ᱵᱚᱛᱚᱨ ᱟᱨ ᱪᱤᱱᱛᱟᱹ ᱫᱚ ᱱᱚᱣᱟ ᱜᱮ ᱢᱮᱱᱟᱜᱼᱟ ᱡᱮ ᱱᱤᱛᱚᱜ ᱥᱮᱸᱜᱮᱞ ᱟᱵᱷᱤᱭᱟᱱ ᱯᱩᱨᱟᱹ ᱯᱩᱨᱵᱤ ᱥᱤᱝᱵᱷᱩᱢ ᱡᱤᱞᱟ ᱨᱮ ᱪᱮ ᱵᱟᱝ ᱱᱚᱣᱟ ᱯᱨᱚᱢᱚᱱᱰᱚᱞ, ᱠᱚᱞᱦᱟᱱ ᱯᱨᱚᱢᱚᱱᱰᱚᱞ ᱨᱮ ᱢᱤᱢᱤᱫᱴᱤᱡ ᱦᱚᱲᱟᱜ ᱡᱟᱦᱟᱸ ᱥᱟᱢᱟᱡᱤᱠ ᱵᱟᱦᱤᱥᱠᱟᱨ ᱵᱟᱝᱢᱟ ᱟᱛᱳ ᱠᱷᱚᱱ ᱞᱟᱜᱟ ᱞᱮᱠᱟᱱᱟᱜ ᱢᱟᱢᱞᱟ ᱡᱟᱦᱟᱸ ᱠᱚ ᱧᱮᱞ ᱧᱟᱢᱚᱜ ᱠᱟᱱᱟ, ᱱᱚᱣᱟ ᱨᱮ ᱟᱵᱚ ᱡᱟᱦᱟᱸ ᱞᱮᱠᱟ ᱵᱚ ᱦᱟᱛᱥᱮᱯ ᱤᱫᱤᱭᱮᱜᱼᱟ, ᱚᱱᱟᱛᱮ ᱥᱟᱸᱜᱮ ᱦᱚᱲᱟᱜ ᱵᱷᱚᱨᱥᱟ ᱥᱮᱸᱜᱮᱞ ᱟᱵᱷᱤᱭᱟᱱ ᱪᱮᱛᱟᱱ ᱨᱮ ᱵᱩᱡᱷᱟᱹᱜ ᱠᱟᱱᱟ᱾ ᱟᱨ ᱱᱤᱛᱚᱜ ᱢᱟᱹᱡᱷᱤ ᱯᱟᱨᱜᱟᱱᱟ ᱠᱚ ᱡᱟᱦᱟᱸ ᱠᱚ ᱧᱮᱞᱚᱜ ᱠᱟᱱᱟ ᱟᱨ ᱩᱱᱠᱩᱣᱟᱜ ᱡᱟᱦᱟᱸ ᱠᱟᱹᱢᱤ ᱦᱚᱨᱟ ᱧᱮᱞᱚᱜ ᱠᱟᱱᱟ, ᱚᱱᱟ ᱫᱚ ᱥᱟᱹᱨᱤᱜᱮ ᱱᱚᱣᱟ ᱛᱮᱫᱚ ᱟᱹᱫᱤᱵᱟᱹᱥᱤ ᱥᱚᱢᱟᱡᱽ ᱫᱚ ᱵᱟᱭ ᱵᱟᱧᱪᱟᱣᱟ᱾ ᱫᱚᱥᱟᱨ ᱨᱤᱯᱳᱨᱴ ᱫᱚ ᱱᱚᱣᱟ, ᱱᱚᱜᱼᱚᱭ ᱜᱷᱟᱴᱥᱤᱞᱟᱹ ᱵᱤᱫᱷᱟᱱ ᱥᱚᱵᱷᱟ ᱨᱮ ᱚᱠᱟᱴᱟᱜ ᱪᱩᱱᱟᱣ ᱦᱩᱭᱩᱜ ᱠᱟᱱ, ᱟᱨ ᱱᱚᱣᱟ ᱪᱩᱱᱟᱣ ᱨᱮ ᱢᱟᱹᱡᱷᱤ ᱯᱟᱨᱜᱟᱱᱟ ᱢᱟᱦᱟᱞ ᱥᱮᱫ ᱠᱷᱚᱱ ᱡᱟᱦᱟᱸ ᱫᱚ ᱨᱟᱢᱫᱟᱥ ᱥᱚᱨᱮᱱ ᱱᱤᱡ ᱦᱚᱯᱚᱱ ᱥᱚᱢᱮᱥ ᱥᱚᱨᱮᱱ ᱢᱟᱹᱡᱷᱤ ᱯᱟᱨᱜᱟᱱᱟ ᱢᱟᱦᱟᱞ ᱥᱮᱫ ᱠᱷᱚᱱ ᱡᱟᱦᱟᱸ ᱯᱷᱟᱭᱥᱟᱞᱟ ᱠᱚ ᱦᱟᱛᱟᱣ ᱟᱠᱟᱫᱼᱟ, ᱱᱚᱣᱟ ᱫᱚ ᱱᱩᱠᱩ ᱥᱟᱢᱟᱡᱤᱠ ᱥᱚᱝᱜᱚᱴᱷᱚᱱ ᱧᱩᱛᱩᱢ ᱠᱟᱛᱮ ᱵᱟᱵᱚ ᱨᱟᱡᱽᱱᱤᱛᱤᱭᱟ ᱥᱚᱢᱟᱡᱽ ᱨᱮ ᱢᱮᱱ ᱠᱟᱛᱮ ᱡᱟᱦᱟᱸ ᱠᱟᱛᱷᱟ ᱠᱚᱠᱚ ᱞᱟᱹᱭ ᱯᱟᱥᱱᱟᱣᱮᱫ ᱛᱟᱦᱮᱱ, ᱱᱤᱛᱚᱜ ᱱᱤᱭᱟᱹ ᱫᱷᱟᱣ ᱫᱚ ᱱᱩᱠᱩ ᱠᱩᱢᱵᱽᱲᱩ ᱠᱚ ᱥᱟᱵ ᱮᱱᱟ᱾ ᱟᱨ ᱡᱟᱦᱟᱸ ᱠᱟᱨᱚᱱ ᱛᱮ ᱱᱚᱜᱼᱚᱭ ᱡᱮ ᱨᱟᱢᱫᱟᱥ ᱥᱚᱨᱮᱱ ᱢᱟᱹᱡᱷᱤ ᱯᱟᱨᱜᱟᱱᱟ ᱢᱟᱦᱟᱞ ᱵᱳᱞᱮᱨᱳ ᱜᱟᱹᱰᱤ ᱮᱢ ᱟᱠᱟᱫ ᱠᱚ ᱛᱟᱦᱮᱱ, ᱥᱟᱞᱟᱜ ᱛᱮ ᱱᱩᱠᱩᱣᱟᱜ ᱢᱟᱹᱡᱷᱤ ᱯᱟᱨᱜᱟᱱᱟ ᱢᱟᱦᱟᱞ ᱨᱮᱱ ᱡᱟᱦᱟᱸ ᱛᱤᱱᱟᱹᱜ ᱟᱹᱭᱩᱨᱤᱭᱟᱹ ᱠᱚ ᱢᱮᱱᱟᱜ ᱠᱚᱣᱟ, ᱱᱩᱠᱩ ᱫᱚ ᱡᱮᱮᱢᱮᱢ ᱯᱟᱨᱴᱤᱭᱟᱜ ᱟᱨ ᱱᱩᱠᱩ ᱨᱮᱱ ᱮᱢᱮᱞᱮ ᱟᱨ ᱮᱢᱯᱤ ᱨᱮᱱᱟᱜ ᱜᱟᱹᱰᱤ ᱜᱷᱚᱲᱟ ᱛᱮᱜᱮ ᱠᱚ ᱫᱟᱬᱟᱱᱟ᱾ ᱱᱩᱠᱩᱣᱟᱜ ᱯᱮᱴ ᱯᱚᱨᱤᱵᱟᱨ ᱦᱚᱸ ᱱᱩᱠᱩ ᱯᱟᱨᱴᱤ ᱟᱨ ᱱᱩᱠᱩ ᱡᱟᱦᱟᱸᱭ ᱯᱨᱚᱛᱤᱱᱤᱫᱷᱤ, ᱱᱩᱠᱩᱣᱟᱜ ᱫᱟᱨᱟᱭ ᱛᱮᱜᱮ ᱥᱟᱸᱜᱮ ᱦᱚᱲᱟᱜ ᱯᱮᱴ ᱟᱨ ᱯᱚᱨᱤᱵᱟᱨ ᱫᱚ ᱪᱟᱞᱟᱜ ᱠᱟᱱᱟ᱾ ᱱᱚᱝᱠᱟᱱᱟᱜ ᱠᱟᱛᱷᱟ ᱵᱟᱲᱟᱭ ᱧᱟᱢ ᱟᱠᱟᱱ ᱠᱟᱨᱚᱱ ᱛᱮᱜᱮ ᱱᱩᱠᱩ ᱛᱮᱦᱮᱧ ᱩᱱᱤ ᱥᱚᱢᱮᱥ ᱥᱚᱨᱮᱱ ᱡᱮᱮᱢᱮᱢ ᱨᱤᱱᱤᱡ ᱛᱷᱟᱱ᱾ ᱟᱨ ᱱᱚᱜᱼᱚᱭ ᱡᱮ ᱱᱤᱛᱚᱜ ᱠᱩᱬᱵᱤ ᱢᱟᱦᱟᱛᱚ ᱣᱟᱞᱟ ᱡᱟᱦᱟᱸ ᱠᱟᱛᱷᱟ, ᱡᱮᱮᱢᱮᱢ ᱯᱟᱨᱴᱤ ᱨᱤᱱ ᱱᱩᱱᱟᱹᱜ ᱥᱟᱸᱜᱮ ᱮᱢᱮᱞᱮ ᱠᱚ ᱥᱟᱭᱤᱱ ᱟᱠᱟᱫ, ᱮᱢᱯᱤ ᱠᱚ ᱥᱟᱭᱤᱱ ᱟᱠᱟᱫ ᱨᱮᱦᱚᱸ, ᱱᱚᱝᱠᱟᱱᱟᱜ ᱯᱚᱨᱤᱥᱛᱷᱤᱛᱤ ᱨᱮᱦᱚᱸ ᱡᱮ ᱱᱚᱜᱼᱚᱭ ᱦᱚᱲ ᱵᱟᱞᱜᱟᱨᱟᱣ ᱠᱟᱛᱮ, ᱮᱲᱮ ᱠᱟᱛᱮ, ᱡᱮ ᱩᱱᱠᱩ ᱠᱩᱬᱵᱤ ᱢᱟᱦᱟᱛᱚᱣᱟᱜ ᱠᱷᱤᱞᱟᱯ ᱨᱮᱠᱚ ᱞᱟᱹᱲᱦᱟᱹᱭ ᱠᱟᱱ ᱛᱟᱦᱮᱸᱫ, ᱨᱚᱲᱮᱫ ᱛᱟᱦᱮᱸᱫ, ᱱᱤᱛᱚᱜ ᱫᱚ ᱠᱟᱹᱡ ᱠᱟᱹᱡ ᱛᱮ ᱱᱩᱠᱩᱣᱟᱜ ᱢᱚᱪᱟ ᱵᱚᱱᱫᱚ ᱮᱦᱚᱵᱚᱜᱼᱟ᱾ ᱠᱟᱨᱚᱱ ᱡᱷᱟᱲᱠᱷᱚᱸᱰ ᱨᱤᱱ 28 ᱟᱹᱫᱤᱵᱟᱹᱥᱤ ᱮᱢᱮᱞᱮ ᱟᱨ ᱥᱚᱨᱠᱟᱨ ᱡᱮᱮᱢᱮᱢ ᱨᱤᱱ ᱱᱩᱠᱩ ᱜᱮ ᱠᱟᱱᱟ ᱠᱚ ᱟᱹᱫᱤᱵᱟᱹᱥᱤ ᱥᱚᱢᱟᱡᱽ ᱨᱤᱱ ᱜᱟᱸᱰᱟᱨ ᱟᱨ ᱵᱟᱹᱭᱨᱤ ᱞᱮᱠᱟᱛᱮ ᱠᱚ ᱪᱤᱱᱦᱟᱹᱣ ᱧᱟᱢᱚᱜ ᱠᱟᱱᱟ᱾ ᱟᱨ ᱚᱱᱟ ᱞᱮᱠᱟ ᱛᱮᱜᱮ ᱥᱟᱹᱨᱤ ᱜᱮ ᱟᱹᱫᱤᱵᱟᱹᱥᱤ ᱥᱚᱢᱟᱡᱽ ᱜᱚᱜᱚᱡ ᱨᱮᱫᱚ ᱨᱟᱡᱽᱱᱤᱛᱤᱠ ᱨᱩᱯ ᱛᱮ ᱱᱚᱜᱼᱚᱭ ᱡᱮ ᱥᱮᱫᱟᱭ ᱠᱷᱚᱱ ᱡᱮᱮᱢᱮᱢ ᱯᱟᱨᱴᱤ ᱥᱤᱵᱩ ᱥᱚᱨᱮᱱ, ᱱᱤᱛᱚᱜ ᱦᱮᱢᱟᱱᱛ ᱥᱚᱨᱮᱱ ᱫᱷᱟᱹᱨᱤᱡ, ᱟᱨ ᱚᱱᱠᱟ ᱜᱮ ᱟᱵᱚᱨᱤᱱ ᱢᱟᱨᱮ ᱢᱟᱹᱡᱷᱤ ᱯᱟᱨᱜᱟᱱᱟ, ᱢᱟᱨᱮ ᱡᱟᱦᱮᱨ ᱨᱤᱱ ᱟᱹᱭᱩᱨᱤᱭᱟᱹ, ᱡᱟᱦᱟᱸᱭ ᱠᱚᱣᱟᱜ ᱠᱟᱹᱢᱤ ᱫᱚ ᱨᱩᱢᱩᱜ ᱵᱩᱞᱩᱜ ᱰᱟᱹᱱ ᱰᱟᱸᱰᱚᱢ, ᱥᱟᱢᱟᱡᱤᱠ ᱵᱚᱦᱤᱥᱠᱟᱨ, ᱢᱚᱦᱤᱞᱟ ᱵᱤᱨᱳᱫᱷᱤ ᱢᱟᱱᱥᱤᱠᱛᱟ, ᱱᱚᱣᱟ ᱜᱮ ᱛᱟᱦᱮᱸ ᱟᱠᱟᱱᱟ᱾ ᱱᱚᱣᱟ ᱠᱟᱨᱚᱱ ᱛᱮ ᱟᱹᱫᱤᱵᱟᱹᱥᱤ ᱥᱚᱢᱟᱡᱽ ᱫᱚ ᱜᱩᱡᱩᱜ ᱠᱟᱱᱟ᱾ ᱟᱨ ᱛᱮᱥᱟᱨ ᱫᱚ ᱱᱚᱜᱼᱚᱭ ᱡᱮ ᱞᱩᱜᱩᱵᱩᱨᱩ ᱜᱷᱟᱱᱴᱟ ᱵᱟᱲᱤ ᱫᱷᱚᱨᱚᱢ ᱜᱟᱲ ᱨᱮᱭᱟᱜ ᱠᱟᱛᱷᱟ ᱱᱤᱛᱚᱜ ᱫᱚ ᱟᱹᱰᱤ ᱪᱚᱨᱪᱟ ᱨᱮ ᱢᱮᱱᱟᱜᱼᱟ᱾ ᱚᱱᱟ ᱠᱟᱨᱚᱱ ᱛᱮ ᱡᱮ ᱱᱚᱜᱼᱚᱭ ᱡᱟᱭᱨᱟᱢ ᱢᱟᱦᱟᱛᱚ, ᱪᱚᱱᱫᱨᱚ ᱯᱨᱚᱠᱟᱥ ᱪᱳᱣᱫᱷᱩᱨᱤ ᱟᱨ ᱱᱩᱠᱩ ᱟᱭᱥᱩ ᱠᱚᱨᱮᱱ ᱱᱮᱛᱟ ᱠᱚᱢᱟ ᱠᱚ ᱵᱤᱨᱳᱫᱷᱮᱫ ᱠᱚ, ᱟᱹᱫᱤᱵᱟᱹᱥᱤ ᱥᱟᱢᱟᱡᱤᱠ ᱥᱚᱝᱜᱚᱴᱷᱚᱱ ᱠᱚ᱾ ᱢᱮᱱᱠᱷᱟᱱ ᱛᱮᱦᱮᱧ ᱪᱮᱫᱟᱜ ᱦᱮᱢᱟᱱᱛ ᱥᱚᱨᱮᱱᱟᱜ ᱵᱤᱨᱳᱫᱷ ᱵᱟᱝ ᱦᱩᱭᱩᱜ ᱠᱟᱱᱟ? 28 ᱟᱹᱫᱤᱵᱟᱹᱥᱤ ᱮᱢᱮᱞᱮ ᱮᱢᱯᱤ ᱟᱜ ᱵᱤᱨᱳᱫᱷ ᱵᱟᱝ ᱦᱩᱭᱩᱜ ᱠᱟᱱᱟ? ᱟᱨ ᱛᱮᱦᱮᱧ ᱚᱱᱟ ᱞᱩᱜᱩᱵᱩᱨᱩ ᱜᱷᱟᱱᱴᱟ ᱵᱟᱲᱤ ᱢᱤᱫ ᱥᱮᱫ ᱥᱚᱨᱠᱟᱨᱤ ᱠᱟᱨᱡᱚᱠᱨᱚᱢ, ᱫᱚᱥᱟᱨ ᱫᱚ ᱚᱸᱰᱮᱱᱟᱜ ᱞᱩᱜᱩᱵᱩᱨᱩ ᱜᱷᱟᱱᱴᱟ ᱵᱟᱲᱤ ᱫᱷᱚᱨᱚᱢ ᱜᱟᱲ ᱨᱤᱱ ᱠᱚᱣᱟᱜ ᱡᱟᱦᱟᱸ ᱠᱟᱹᱢᱤ ᱦᱚᱨᱟ ᱪᱟᱞᱟᱜ ᱠᱟᱱᱟ, ᱱᱚᱣᱟ ᱨᱮᱫᱚ ᱟᱹᱫᱤᱵᱟᱹᱥᱤ ᱥᱚᱢᱟᱡᱽ ᱞᱟᱹᱜᱤᱫ, ᱠᱷᱟᱥᱠᱟᱨ ᱯᱩᱨᱟᱹ ᱵᱷᱟᱨᱚᱛ ᱨᱤᱱ ᱟᱹᱫᱤᱵᱟᱹᱥᱤ ᱞᱟᱹᱜᱤᱫ ᱫᱚ ᱮᱲᱮ ᱮᱯᱮᱲᱮ ᱜᱮ ᱪᱟᱞᱟᱜ ᱠᱟᱱᱟ᱾ ᱛᱚ ᱚᱱᱠᱟ ᱞᱮᱠᱟᱛᱮ ᱱᱤᱛᱚᱜ ᱚᱨ ᱚᱯᱚᱨ ᱨᱮ ᱪᱟᱞᱟᱜ ᱠᱟᱱᱟ᱾ ᱟᱨ ᱱᱚᱣᱟ ᱨᱮᱫᱚ ᱱᱩᱠᱩ ᱡᱟᱦᱟᱸ ᱛᱤᱱᱟᱹᱜ ᱜᱮ ᱞᱩᱜᱩᱵᱩᱨᱩ ᱜᱷᱟᱱᱴᱟ ᱵᱟᱲᱤ ᱫᱷᱚᱨᱚᱢ ᱜᱟᱲ ᱨᱮᱱ ᱫᱚ, ᱱᱩᱠᱩ ᱫᱚ ᱱᱚᱣᱟ ᱫᱚ ᱟᱸᱜᱷᱟᱬ ᱵᱚᱸᱜᱟ ᱞᱮᱠᱟ, ᱡᱮᱢᱚᱱ ᱦᱩᱲᱩ ᱵᱚ ᱤᱨ ᱨᱟᱠᱟᱵ ᱞᱮᱠᱷᱟᱱ ᱚᱱᱟᱨᱮ ᱪᱟᱹᱥᱤ ᱠᱚᱫᱚ ᱠᱚ ᱠᱩᱥᱤ ᱡᱚᱝᱟ᱾ ᱟᱫᱚ ᱱᱤᱛᱚᱜ ᱫᱚ ᱱᱩᱠᱩ ᱞᱟᱹᱜᱤᱫ ᱫᱚ ᱟᱸᱜᱷᱟᱬ ᱵᱚᱸᱜᱟ ᱠᱟᱱᱟ, ᱡᱮ ᱱᱚᱣᱟ ᱨᱮ ᱴᱟᱠᱟ ᱯᱩᱭᱥᱟᱹ, ᱪᱟᱸᱫᱟ, ᱱᱮᱛᱟ ᱢᱚᱱᱛᱨᱤ ᱠᱚ ᱱᱮᱣᱛᱟ, ᱟᱨ ᱱᱚᱝᱠᱟ ᱞᱮᱠᱟᱛᱮ ᱱᱤᱛᱚᱜ ᱫᱚᱠᱚ ᱵᱩᱨᱤᱭᱟᱹᱲ ᱪᱟᱵᱟ ᱟᱠᱟᱱᱟ᱾ ᱟᱫᱚ ᱱᱤᱛᱚᱜ ᱫᱚ ᱱᱚᱣᱟ ᱞᱩᱜᱩᱵᱩᱨᱩ ᱜᱷᱟᱱᱴᱟ ᱵᱟᱲᱤ ᱦᱚᱸ ᱮᱲᱮ ᱮᱯᱮᱲᱮ ᱨᱮᱭᱟᱜ ᱠᱟᱛᱷᱟ ᱜᱮ ᱪᱟᱞᱟᱜ ᱠᱟᱱᱟ᱾ ᱛᱚ ᱥᱟᱱᱟᱢ ᱯᱟᱲᱟ ᱥᱮᱫ ᱠᱷᱚᱱ ᱵᱟᱹᱭᱨᱤ ᱫᱚᱠᱚ ᱮᱥᱮᱫ ᱧᱟᱢᱚᱜ ᱠᱟᱱ ᱜᱮᱭᱟ᱾ ᱟᱫᱚ ᱢᱟ ᱱᱤᱭᱟᱹ ᱠᱟᱛᱷᱟ ᱠᱚᱜᱮ ᱢᱮᱱ ᱠᱟᱛᱮ ᱤᱧ ᱜᱮ ᱥᱩᱱᱟᱹᱨᱟᱢ ᱥᱚᱨᱮᱱ, ᱥᱮᱸᱜᱮᱞ ᱫᱤᱥᱚᱢ ᱯᱟᱨᱜᱟᱱᱟ, ᱤᱧᱟᱹᱜ ᱠᱟᱛᱷᱟ ᱱᱚᱰᱮ ᱜᱤᱧ ᱢᱩᱪᱟᱹᱫᱮᱜᱼᱟ᱾ ᱢᱟ ᱡᱚᱦᱟᱨ᱾